ᱦᱮᱞᱳ ᱯᱷᱨᱮᱱᱰᱥ, ᱡᱷᱚᱛᱚ ᱠᱚᱜᱮ ᱥᱟᱹᱜᱩᱱ ᱫᱟᱨᱟᱢ ᱤᱧᱟᱹᱜ ᱤᱭᱩᱴᱤᱭᱩᱵ ᱪᱮᱱᱮᱞ ᱨᱮ᱾ ᱟᱨ ᱡᱷᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱨ ᱤᱧ ᱫᱚ ᱫᱚᱢᱮ ᱵᱷᱟᱹᱜᱤ ᱜᱮ ᱢᱤᱱᱟᱹᱧᱟ᱾ ᱟᱨ ᱵᱩᱡᱷᱟᱹᱣᱮᱫᱼᱟ ᱯᱮ ᱪᱮᱫ ᱠᱷᱟᱹᱛᱤᱨ ᱵᱷᱟᱹᱜᱤ ᱜᱮ ᱢᱤᱱᱟᱹᱧᱟ? ᱱᱩᱭ ᱫᱟᱫᱟ, ᱱᱩᱭ ᱠᱷᱟᱹᱛᱤᱨ ᱛᱮ, ᱤᱧᱤᱡ ᱵᱮᱥᱴ ᱯᱷᱨᱮᱱᱰ᱾ ᱟᱨ ᱚᱱᱟ ᱠᱷᱟᱹᱛᱤᱨ ᱛᱮ ᱫᱚᱢᱮ ᱪᱮᱦᱨᱟ ᱜᱮ ᱢᱤᱱᱟᱹᱧᱟ᱾ ᱟᱨ ᱱᱤᱛᱚᱜ ᱫᱚ ᱤᱧ ᱱᱚᱜᱼᱚᱭ ᱛᱟᱨᱟ ᱱᱚᱣᱟ ᱵᱞᱚᱜ, ᱱᱚᱜᱼᱚᱭ ᱛᱟᱨᱟ ᱱᱚᱣᱟᱧ ᱮᱰᱤᱴ ᱮᱜ ᱟᱹᱧ᱾ ᱟᱨ ᱱᱤᱛᱚᱜ ᱮᱰᱤᱴ ᱮᱰᱤᱴ ᱛᱤᱧ ᱢᱚᱱᱮ ᱠᱮᱜᱼᱟ ᱵᱟᱝᱟ, ᱵᱞᱚᱜ ᱤᱧ ᱥᱴᱟᱨᱴ ᱞᱮᱜᱮ ᱟᱨ ᱢᱤᱫᱴᱟᱝ᱾ ᱛᱚ ᱚᱱᱟ ᱵᱞᱚᱜ ᱨᱮ ᱟᱹᱞᱤᱧ ᱪᱟᱞᱟᱣ ᱞᱮᱱ ᱛᱟᱦᱮᱸᱫ ᱞᱤᱧ ᱵᱟᱹᱫᱽ ᱨᱮ, ᱵᱞᱚᱜ ᱞᱤᱧ ᱥᱩᱴ ᱮᱫ ᱛᱟᱦᱮᱸᱜᱼᱟ᱾ ᱛᱚ ᱥᱩᱴ ᱥᱩᱴ ᱛᱮ ᱟᱹᱞᱤᱧ ᱫᱚ ᱮᱛᱚ ᱜᱮ ᱟᱹᱞᱤᱧ ᱜᱚᱞᱯᱷᱚ ᱨᱮ ᱞᱤᱧ ᱵᱤᱡᱤ ᱠᱟᱱᱟ ᱡᱮ ᱟᱹᱞᱤᱧᱟᱜ ᱯᱷᱮᱥ ᱦᱚᱸ ᱴᱷᱤᱠ ᱴᱷᱟᱠ ᱵᱟᱝ ᱧᱮᱞ ᱧᱟᱢᱚᱜ ᱠᱟᱱᱟ᱾ ᱟᱨ ᱯᱷᱮᱥ ᱠᱷᱚᱱ ᱡᱟᱹᱥᱛᱤ ᱢᱚᱪᱟ ᱴᱷᱮᱱ ᱜᱮ ᱧᱮᱞ ᱧᱟᱢᱚᱜ ᱠᱟᱱᱟ᱾ ᱱᱚᱛᱮ ᱠᱮᱢᱮᱨᱟ ᱫᱚᱧ ᱥᱟᱵ ᱟᱠᱟᱜᱼᱟ ᱟᱨ ᱱᱚᱛᱮ ᱯᱷᱮᱥ ᱫᱚ ᱵᱮᱥ ᱴᱷᱤᱠ ᱵᱟᱝ ᱧᱮᱞᱚᱜ ᱠᱟᱱᱟ᱾ ᱛᱚ ᱚᱱᱟ ᱠᱷᱟᱹᱛᱤᱨ ᱛᱮ ᱟᱹᱞᱤᱧ ᱫᱚ ᱟᱹᱞᱤᱧ ᱱᱤᱭᱮ ᱜᱮᱞᱤᱧ ᱵᱮᱥᱛᱚ ᱪᱟᱵᱟ ᱟᱠᱟᱱᱟ᱾ ᱛᱚ ᱚᱱᱟ ᱠᱷᱟᱹᱛᱤᱨ ᱛᱮ ᱱᱤᱛᱚᱜ ᱤᱧ ᱮᱰᱤᱴ ᱮᱜᱼᱟ, ᱱᱤᱛᱚᱜ ᱤᱧ ᱧᱮᱞᱮᱜᱼᱟ ᱡᱮ ᱱᱚᱝᱠᱟ᱾ ᱟᱫᱚ ᱪᱮᱫ ᱤᱧ ᱪᱤᱠᱟᱹᱭᱟ, ᱱᱚᱝᱠᱟ ᱠᱟᱛᱮ ᱜᱮᱧ ᱮᱰᱤᱴ ᱮᱜᱼᱟ᱾ ᱟᱞᱚ ᱨᱟᱹᱯᱩᱫᱚᱜᱼᱟ᱾ ᱟᱨ ᱦᱚᱯᱚᱱ ᱵᱤᱴᱤ ᱫᱚᱢᱮ ᱚᱡᱽ ᱠᱟᱱᱟᱭ, ᱩᱱᱤ ᱛᱟᱨᱟ ᱧᱮᱞᱮ ᱯᱮ, ᱫᱚᱢᱮ ᱫᱷᱟᱯ ᱫᱷᱩᱯ ᱮᱜᱼᱟᱭ ᱚᱲᱟᱜ ᱠᱚ, ᱫᱚᱢᱮ ᱚᱡᱽ ᱮᱜᱼᱟᱭ᱾ ᱦᱮᱞᱳ ᱞᱟᱹᱭ ᱟᱠᱚ ᱢᱮ᱾ ᱦᱮᱞᱳ ᱯᱷᱨᱮᱱᱰ, ᱞᱟᱹᱭ ᱢᱮ ᱢᱟ᱾ ᱛᱚ ᱪᱚᱞᱚ ᱛᱟᱦᱞᱮ ᱛᱮᱦᱮᱧᱟᱜ ᱵᱞᱚᱜ ᱧᱮᱞ ᱯᱮ᱾ ᱟᱨ ᱱᱤᱛᱚᱜ ᱫᱚ ᱚᱲᱟᱜ ᱠᱷᱚᱱ ᱦᱮᱡ ᱠᱟᱱᱟᱞᱮ᱾ ᱟᱨ ᱱᱤᱛᱚᱜ ᱫᱚ ᱛᱟᱨᱟᱥᱤᱧ ᱢᱟᱱᱮ ᱱᱤᱛᱚᱜ ᱟᱹᱭᱩᱵᱚᱜ ᱠᱟᱱᱟ᱾ ᱛᱤᱱᱟᱹᱜ ᱵᱟᱡᱟᱜ ᱠᱟᱱᱟ? ᱟᱨ ᱱᱤᱛᱚᱜ ᱫᱚ ᱚᱱᱠᱟ 7ᱴᱟ, ᱫᱟᱠᱟ ᱵᱚᱱ ᱪᱚᱸᱫᱟᱭᱟ᱾ ᱟᱨ ᱱᱤᱛᱚᱜ ᱫᱚ 7ᱴᱟ ᱵᱟᱡᱟᱜ ᱠᱟᱱᱟ᱾ ᱟᱨ ᱱᱤᱛᱚᱜ ᱤᱧ ᱱᱚᱣᱟᱧ ᱮᱰᱤᱴ ᱦᱩᱭ ᱛᱮ ᱱᱤᱛᱚᱜ ᱤᱧ ᱟᱯᱞᱳᱰᱟ ᱱᱚᱣᱟ ᱵᱷᱤᱰᱤᱭᱳ, ᱤᱱᱟᱹ ᱛᱟᱭᱚᱢ ᱤᱧ ᱫᱟᱠᱟ ᱠᱚᱧ ᱪᱚᱸᱫᱟᱭᱟ᱾ ᱟᱨ ᱪᱚᱞᱚ ᱛᱟᱦᱞᱮ ᱱᱚᱣᱟ ᱵᱞᱚᱜ ᱧᱮᱞ ᱯᱮ᱾ ᱟᱨ ᱪᱮᱫ ᱤᱧ ᱞᱟᱹᱭᱟ? ᱱᱤᱛᱚᱜ ᱢᱮᱜᱤ ᱞᱮ ᱡᱚᱢ ᱞᱮᱜᱼᱟ ᱞᱮ᱾ ᱟᱨ ᱟᱞᱮ ᱫᱚ ᱱᱤᱛᱚᱜ ᱢᱮᱜᱤ ᱞᱮ ᱡᱚᱢ ᱠᱟᱱᱟ᱾ ᱟᱨ ᱱᱤᱛᱚᱜ ᱢᱮᱜᱤ ᱞᱮ ᱡᱚᱢ ᱞᱮᱜᱼᱟ᱾ ᱟᱨ ᱢᱟ ᱫᱚ ᱥᱮᱞᱯᱷᱤᱭᱮᱫ ᱞᱮᱭᱟᱭ᱾ ᱥᱮᱞᱯᱷᱤ ᱫᱚ ᱵᱟᱹᱧ ᱥᱮᱞᱯᱷᱤᱭᱮᱫ ᱯᱮᱭᱟ, ᱤᱧ ᱫᱚ ᱵᱞᱚᱜ ᱤᱧ ᱥᱩᱴ ᱮᱜᱼᱟ᱾ ᱢᱟ ᱫᱚ ᱵᱞᱚᱜ ᱥᱩᱴ ᱮᱜᱼᱟ᱾ ᱱᱩᱭ ᱛᱟᱞᱮ ᱵᱩᱱᱩ, ᱱᱩᱭ ᱫᱚ ᱦᱚᱯᱚᱱ ᱵᱩᱱᱩ ᱠᱟᱱᱟᱭ᱾ ᱟᱞᱟᱝ ᱠᱚ ᱩᱫᱩᱜ ᱵᱟᱲᱟᱭᱮᱫ ᱛᱟᱭᱟ᱾ ᱡᱚᱛᱚ ᱪᱮᱫ ᱞᱮᱠᱟ ᱢᱮᱱᱟᱜ ᱯᱮᱭᱟ? ᱵᱷᱟᱹᱜᱤ ᱜᱮ ᱢᱮᱱᱟᱜ ᱞᱮᱭᱟ ᱟᱞᱮ ᱫᱚ᱾ ᱢᱮᱜᱤ ᱞᱟᱝ ᱡᱚᱢᱟ, ᱦᱮᱸ ᱢᱟ? ᱢᱟ ᱫᱚ ᱮᱠᱫᱚᱢ ᱠᱚᱯ ᱠᱚᱯ ᱠᱟᱛᱮ ᱞᱟᱝ ᱡᱚᱢᱟ᱾ ᱟᱨ ᱤᱧ ᱫᱚ ᱫᱩᱲᱩᱵ ᱠᱟᱱᱟ᱾ ᱡᱚᱢ ᱠᱟᱛᱮ ᱱᱤᱛ ᱜᱮ ᱡᱟᱹᱯᱤᱫᱟᱞᱮ, ᱡᱟᱹᱯᱤᱫ ᱠᱟᱛᱮ ᱤᱱᱟᱹ ᱯᱚᱨᱮ ᱯᱟᱯᱟ ᱦᱤᱡᱩᱜᱼᱟᱭ᱾ ᱛᱟᱨᱯᱚᱨᱮ ᱟᱜᱮ ᱨᱮᱫᱚ ᱯᱟᱯᱟ ᱵᱟᱝ ᱦᱤᱡᱩᱜᱼᱟᱭ, ᱤᱱᱟᱹ ᱯᱚᱨᱮ ᱯᱟᱯᱟ ᱦᱤᱡᱩᱜᱼᱟᱭ᱾ ᱟᱹᱰᱤ 5ᱴᱟ 6:30 ᱵᱟᱡᱟᱣ ᱠᱟᱱᱟ᱾ 5ᱴᱟ ᱵᱟᱡᱟᱣ ᱠᱟᱱᱟ, ᱚᱱᱟ ᱠᱷᱟᱹᱛᱤᱨ ᱞᱚᱜᱚᱱ ᱞᱚᱜᱚᱱ ᱤᱥᱤᱱᱚᱜ ᱠᱟᱱᱟ, ᱢᱮᱜᱤ ᱡᱚᱢᱟᱞᱮ᱾ ᱚᱱᱟ ᱠᱷᱟᱹᱛᱤᱨ ᱱᱚᱜᱼᱚᱭ ᱛᱚ ᱤᱥᱤᱱ ᱦᱩᱭᱩᱜ ᱠᱟᱱᱟ᱾ ᱱᱩᱭ ᱫᱟᱫᱟ ᱤᱧ ᱡᱷᱤ ᱞᱮ ᱤᱥᱤᱱ ᱦᱚᱪᱚᱭᱮ ᱠᱟᱱᱟᱞᱮ᱾ ᱴᱷᱤᱠ ᱜᱮᱭᱟ᱾ ᱨᱟᱹᱜᱤᱜ ᱠᱟᱱᱟᱢ? ᱵᱟᱝ ᱜᱮ, ᱵᱷᱟᱜᱤᱧ ᱵᱩᱡᱷᱟᱹᱣᱮᱫᱼᱟ᱾ ᱯᱨᱮᱠᱴᱤᱥ ᱦᱚᱪᱚᱭᱮ ᱠᱟᱹᱱᱟᱹᱧ, ᱯᱨᱮᱠᱴᱤᱥ᱾ ᱵᱟᱠᱷᱟᱱ ᱯᱮ ᱞᱟᱹᱭᱟ ᱤᱥᱤᱱ ᱦᱚᱪᱚᱭᱮ ᱠᱟᱹᱱᱟᱹᱧ᱾ ᱮ ᱢᱟ, ᱟᱞᱚᱢ ᱥᱟᱵᱟ ᱠᱮᱢᱮᱨᱟ᱾ ᱟᱨ ᱱᱚᱜᱼᱚᱭ ᱛᱟᱨᱟ ᱟᱞᱮ ᱡᱷᱚᱛᱚ ᱦᱚᱲ ᱢᱮᱜᱤ ᱞᱮ ᱡᱚᱢᱮᱜᱼᱟ᱾ ᱟᱨ ᱡᱷᱚᱛᱚ ᱦᱚᱲ ᱦᱤᱡᱩᱜ ᱯᱮ ᱢᱮᱜᱤ ᱡᱚᱢ᱾ ᱚᱠᱚᱭ ᱠᱚᱯᱮ ᱠᱩᱥᱤᱭᱟᱜ ᱜᱮᱭᱟ ᱢᱮᱜᱤ ᱡᱚᱢ? ᱛᱤ ᱛᱩᱞ ᱛᱟᱯᱮ᱾ ᱟᱨ ᱱᱚᱜᱼᱚᱭ ᱛᱟᱨᱟ, ᱪᱮᱫ ᱞᱮᱠᱟ ᱵᱩᱡᱷᱟᱹᱜ ᱠᱟᱱᱟ? ᱵᱷᱟᱜᱤ ᱜᱮ᱾ ᱚᱢᱟ, ᱪᱮᱫ ᱞᱮᱠᱟ ᱵᱩᱡᱷᱟᱹᱜ ᱠᱟᱱᱟ ᱞᱟᱹᱭ ᱢᱮ᱾ ᱚᱢᱟ, ᱪᱮᱫ ᱞᱮᱠᱟ ᱵᱩᱡᱷᱟᱹᱜ ᱠᱟᱱᱟ ᱢᱮᱜᱤ? ᱵᱷᱟᱜᱤ ᱜᱮ᱾ ᱫᱚᱢᱮ ᱵᱷᱟᱜᱤ? ᱦᱳᱭ᱾ ᱟᱨ ᱱᱤᱛᱚᱜ ᱟᱞᱮ ᱡᱷᱚᱛᱚ ᱦᱚᱲ ᱢᱮᱜᱤ ᱞᱮ ᱡᱚᱢᱮᱜᱼᱟ, ᱟᱨ ᱢᱮᱜᱤ ᱡᱚᱢ ᱡᱚᱢ ᱛᱮ ᱱᱚᱣᱟ ᱩᱞᱴᱟᱹᱜ ᱠᱟᱱ ᱛᱤᱧᱟ᱾ ᱟᱨ ᱡᱷᱚᱛᱚ ᱦᱚᱲ ᱟᱞᱮ ᱱᱤᱛᱚᱜ ᱢᱮᱜᱤ ᱞᱮ ᱡᱚᱢᱮᱜᱼᱟ, ᱟᱨ ᱢᱮᱜᱤ ᱡᱚᱢ ᱡᱚᱢ ᱛᱮ ᱫᱟᱠᱟ ᱞᱮ ᱪᱚᱸᱫᱟ ᱟᱠᱟᱫᱼᱟ, ᱟᱨ ᱫᱟᱠᱟ ᱦᱚᱸ ᱤᱥᱤᱱᱚᱜ ᱠᱟᱱ ᱛᱟᱞᱮᱭᱟ᱾ ᱟᱞᱮ ᱱᱚᱛᱮ ᱢᱮᱜᱤ ᱞᱮ ᱡᱚᱢ ᱦᱟᱛᱟᱲᱮᱜᱼᱟ᱾ ᱛᱚ 1 ᱜᱷᱚᱱᱴᱟ 1.5 ᱜᱷᱚᱱᱴᱟ ᱯᱚᱨᱮ ᱛᱟᱨᱯᱚᱨᱮ ᱫᱟᱠᱟ ᱞᱮ ᱡᱚᱢᱟ᱾ ᱟᱨ ᱩᱛᱩ ᱫᱚ ᱮᱱᱟᱝ ᱛᱤᱠᱤᱱ ᱵᱮᱲᱟ ᱨᱮᱱᱟᱜ ᱜᱮ ᱥᱚᱵᱽᱡᱤ ᱩᱛᱩ ᱠᱚ ᱢᱮᱱᱟᱜ ᱛᱟᱞᱮᱭᱟ᱾ ᱦᱟᱯᱮ ᱡᱚᱢᱟᱹᱧ ᱦᱟᱸᱜ᱾ ᱛᱚ ᱮᱱᱟᱝᱟᱜ ᱩᱛᱩ ᱠᱚᱜᱮ ᱢᱮᱱᱟᱜ ᱛᱟᱞᱮᱭᱟ, ᱚᱱᱟᱛᱮ ᱱᱤᱛᱚᱜ ᱫᱚ ᱩᱛᱩ ᱫᱚ ᱵᱟᱞᱮ ᱪᱚᱸᱫᱟᱭᱟ, ᱥᱩᱫᱷᱩ ᱮᱱᱟᱝᱟᱜ ᱩᱛᱩ ᱠᱚᱜᱮᱞᱮ ᱞᱚᱞᱚᱭᱟ᱾ ᱟᱨ ᱱᱤᱛᱚᱜ ᱫᱚ ᱩᱛᱩ ᱫᱚ ᱵᱟᱞᱮ ᱪᱚᱸᱫᱟᱭᱟ᱾ ᱟᱨ ᱪᱚᱞᱚ ᱛᱟᱦᱞᱮ ᱧᱮᱞ ᱯᱮ ᱵᱞᱚᱜ᱾ ᱛᱚ ᱛᱮᱦᱮᱧ ᱡᱟᱦᱟᱸ ᱵᱞᱚᱜ ᱤᱧ ᱥᱩᱴ ᱞᱮᱫ ᱛᱟᱦᱮᱸᱜᱼᱟ ᱮᱱᱟᱝ ᱵᱟᱹᱫᱽ ᱨᱮ ᱪᱟᱞᱟᱣ ᱠᱟᱛᱮ, ᱛᱚ ᱚᱱᱟ ᱤᱧ ᱱᱤᱛ ᱜᱮ ᱮᱰᱤᱴ ᱠᱚᱢᱯᱞᱤᱴ ᱦᱩᱭ ᱠᱟᱛᱮ ᱱᱤᱛ ᱜᱤᱧ ᱟᱯᱞᱳᱰ ᱠᱮᱜᱼᱟ᱾ ᱟᱨ ᱱᱤᱛᱚᱜ ᱱᱚᱜᱼᱚᱭ ᱛᱟᱨᱟ 11ᱴᱟ ᱵᱟᱡᱟᱜ ᱠᱟᱱᱟ, ᱱᱚᱜᱼᱚᱭ ᱛᱟᱨᱟ ᱧᱤᱫᱟᱹ 11ᱴᱟ᱾ ᱛᱚ ᱡᱷᱚᱛᱚ ᱦᱚᱲ ᱠᱚ ᱡᱟᱹᱯᱤᱫ ᱪᱟᱵᱟ ᱟᱠᱟᱜᱼᱟ, ᱢᱚᱥᱟᱨᱤ ᱠᱚᱧ ᱴᱟᱸᱜᱟᱣ ᱦᱩᱭ ᱟᱠᱟᱜᱼᱟ᱾ ᱟᱨ ᱟᱹᱞᱤᱧ ᱫᱚ ᱱᱤᱛᱚᱜ ᱦᱚᱸ ᱠᱚᱢᱯᱤᱭᱩᱴᱟᱨ ᱨᱮᱜᱮ ᱞᱤᱧ ᱫᱩᱲᱩᱵ ᱟᱠᱟᱱᱟ᱾ ᱩᱫᱩᱜ ᱟᱯᱮ ᱠᱟᱹᱱᱟᱹᱧ᱾ ᱱᱚᱜᱼᱚᱭ ᱛᱟᱨᱟ, ᱱᱚᱜᱼᱚᱭ ᱱᱚᱣᱟᱴᱟᱜ ᱵᱞᱚᱜ, ᱱᱚᱜᱼᱚᱭ ᱛᱟᱨᱟ ᱱᱚᱣᱟᱴᱟᱜ ᱵᱞᱚᱜ ᱱᱤᱛ ᱜᱤᱧ ᱟᱯᱞᱳᱰ ᱠᱮᱜᱼᱟ᱾ ᱟᱨ ᱮᱛᱚ ᱞᱤᱧ ᱞᱟᱸᱫᱟᱭᱮᱜᱼᱟ ᱱᱚᱣᱟ ᱵᱞᱚᱜ ᱨᱮ, ᱮᱛᱚ ᱞᱤᱧ ᱞᱟᱸᱫᱟᱭᱮᱜᱼᱟ, ᱪᱮᱫ ᱤᱧ ᱞᱟᱹᱭᱟ, ᱱᱩᱱ ᱫᱤᱱ ᱯᱚᱨ ᱧᱟᱯᱟᱢ ᱦᱩᱭ ᱠᱟᱱᱟ ᱛᱚ, ᱚᱱᱟ ᱠᱷᱟᱹᱛᱤᱨ ᱛᱮ᱾ ᱟᱨ ᱪᱮᱫ ᱠᱚ ᱞᱟᱹᱭᱟ, ᱫᱚᱢᱮ ᱞᱮ ᱨᱟᱹᱥᱠᱟᱹ ᱠᱮᱜᱼᱟ᱾ ᱦᱚᱸ, ᱟᱨ ᱟᱯᱮ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱠᱮᱜᱼᱟ ᱚᱱᱟ ᱵᱞᱚᱜ, ᱤᱧ ᱵᱟᱹᱧ ᱵᱟᱰᱟᱭᱟ, ᱠᱤᱱᱛᱩ ᱟᱹᱞᱤᱧ ᱫᱚ ᱢᱟᱱᱮ ᱥᱩᱴ ᱠᱟᱛᱮ ᱫᱚ ᱫᱚᱢᱮ ᱨᱟᱹᱥᱠᱟᱹ ᱞᱤᱧ ᱵᱩᱡᱷᱟᱹᱣ ᱠᱮᱜᱼᱟ᱾ ᱟᱨ ᱛᱮᱦᱮᱧᱟᱜ ᱵᱞᱚᱜ ᱫᱚ ᱤᱧ ᱫᱚ ᱵᱟᱹᱧ ᱢᱩᱪᱟᱹᱫᱟ ᱱᱚᱰᱮ ᱜᱮ ᱫᱚ᱾ ᱛᱚ ᱜᱟᱯᱟ ᱫᱷᱟᱹᱨᱤᱡ ᱱᱚᱣᱟ ᱵᱞᱚᱜ ᱤᱧ ᱠᱚᱱᱴᱤᱱᱤᱭᱩᱭᱟ, ᱡᱮᱦᱮᱛᱩ ᱮᱠᱷᱚᱱᱳ ᱵᱞᱚᱜ ᱦᱚᱯᱚᱱ ᱦᱚᱯᱚᱱ ᱜᱮ ᱦᱩᱭ ᱠᱟᱱᱟ, ᱛᱚ ᱚᱱᱟ ᱠᱷᱟᱹᱛᱤᱨ ᱛᱮ᱾ ᱟᱨ ᱱᱚᱜᱼᱚᱭ ᱛᱚᱨᱟ ᱮᱱᱟᱝᱟᱜ ᱴᱤᱠᱞᱤ᱾ ᱟᱨ ᱪᱮᱫ ᱠᱚ ᱞᱟᱹᱭᱟ, ᱵᱤᱴᱤ ᱛᱟᱹᱠᱤᱱ ᱵᱟᱱᱟ ᱦᱚᱲ ᱠᱤᱱ ᱡᱟᱹᱯᱤᱫ ᱟᱠᱟᱫᱼᱟ ᱫᱟᱠᱟ ᱠᱚ ᱡᱚᱢ ᱠᱟᱛᱮ᱾ ᱟᱨ ᱛᱮᱦᱮᱧ ᱫᱚ ᱠᱟᱹᱴᱤᱡ ᱞᱮᱴ ᱧᱚᱜ ᱮᱱᱟᱞᱮ, ᱟᱨ ᱛᱮᱦᱮᱧ ᱫᱚ ᱠᱟᱹᱴᱤᱡ ᱞᱮᱴ ᱧᱚᱜ ᱮᱱᱟᱞᱮ ᱫᱟᱠᱟ ᱠᱚ ᱡᱚᱢ᱾ ᱛᱚ ᱱᱤᱛᱚᱜ ᱟᱹᱞᱤᱧ ᱞᱤᱧ ᱡᱟᱹᱯᱤᱫᱟ ᱯᱷᱨᱮᱥ ᱵᱟᱲᱟ ᱠᱟᱛᱮ, ᱯᱷᱮᱥ ᱣᱟᱥ ᱠᱟᱛᱮ, ᱤᱱᱟᱹ ᱛᱟᱭᱚᱢ ᱱᱟᱭᱤᱴ ᱠᱨᱤᱢ ᱠᱚ ᱚᱡᱚᱜ ᱠᱟᱛᱮ᱾ ᱟᱨ ᱟᱯᱮ ᱦᱚᱸ ᱡᱟᱹᱯᱤᱫ ᱛᱟᱵᱚᱱ ᱯᱮ ᱛᱟᱦᱚᱞᱮ᱾ ᱥᱟᱹᱜᱩᱱ ᱧᱤᱫᱟᱹ ᱡᱷᱚᱛᱚ ᱦᱚᱲ᱾ ᱴᱟᱴᱟ᱾ ᱟᱨᱚ ᱜᱟᱯᱟ ᱥᱮᱛᱟᱜ ᱤᱧ ᱵᱞᱚᱜ ᱦᱟᱸᱜ ᱤᱧ ᱥᱩᱴᱟ ᱵᱮᱨᱮᱫ ᱠᱟᱛᱮ᱾ ᱟᱨᱚ ᱜᱟᱯᱟ ᱥᱮᱛᱟᱜ ᱵᱚᱱ ᱧᱟᱯᱟᱢᱟ, ᱴᱷᱤᱠ ᱜᱮᱭᱟ? ᱥᱟᱹᱜᱩᱱ ᱠᱩᱠᱢᱩ᱾ ᱱᱤᱛᱚᱜ ᱞᱟᱹᱜᱤᱫ ᱫᱚ ᱱᱚᱰᱮ ᱜᱮ, ᱟᱨ ᱱᱤᱛᱚᱜ ᱞᱟᱹᱜᱤᱫ ᱫᱚ ᱵᱟᱭ ᱵᱟᱭ ᱫᱚ ᱵᱟᱝ, ᱱᱤᱛᱚᱜ ᱞᱟᱹᱜᱤᱫ ᱫᱚ ᱥᱟᱹᱜᱩᱱ ᱧᱤᱫᱟᱹ᱾ ᱦᱮᱞᱳ ᱯᱷᱨᱮᱱᱰᱥ, ᱱᱤᱛᱚᱜ ᱱᱩᱭ ᱛᱟᱨᱟ ᱤᱧ ᱡᱷᱤᱧ ᱤᱫᱤ ᱦᱚᱴᱚ ᱠᱟᱭ ᱠᱟᱱᱟ, ᱵᱟᱥ ᱥᱴᱮᱱᱰ ᱤᱧ ᱤᱫᱤ ᱦᱚᱴᱚ ᱠᱟᱭ ᱠᱟᱱᱟ᱾ ᱛᱚ ᱛᱮᱦᱮᱧ ᱚᱲᱟᱜ ᱮ ᱪᱟᱞᱟᱜ ᱠᱟᱱᱟ᱾ ᱟᱨ ᱪᱮᱫ ᱤᱧ ᱞᱟᱹᱭᱟ, ᱵᱷᱟᱹᱜᱤ ᱵᱟᱹᱧ ᱵᱩᱡᱷᱟᱹᱣᱮᱫᱼᱟ᱾ ᱟᱨ ᱪᱟᱞᱟᱜ ᱠᱟᱱᱟᱭ, ᱢᱮᱛᱟᱭ ᱠᱟᱹᱱᱟᱹᱧ ᱛᱟᱦᱮᱱ ᱢᱮ, ᱛᱚ ᱵᱟᱭ ᱛᱟᱦᱮᱱ ᱠᱟᱱᱟ᱾ ᱤᱧᱟᱹᱜ ᱠᱟᱹᱢᱤ ᱢᱮᱱᱟᱜᱼᱟ, ᱚᱱᱟ ᱠᱷᱟᱹᱛᱤᱨ ᱥᱮ, ᱵᱟᱠᱷᱟᱱ ᱤᱧ ᱦᱚᱸ ᱱᱩᱭ ᱵᱟᱹᱜᱤ ᱠᱟᱛᱮ ᱥᱮᱱᱚᱜ ᱫᱚ ᱵᱟᱝ ᱥᱟᱱᱟᱧ ᱜᱮᱭᱟ᱾ ᱟᱨ ᱪᱮᱫ ᱠᱚ ᱞᱟᱹᱭᱟ, ᱟᱨ ᱪᱮᱫ ᱠᱚ ᱞᱟᱹᱭᱟ, ᱟᱨ ᱪᱮᱫ ᱫᱚ ᱵᱟᱝᱟ᱾ ᱪᱚᱞᱚ, ᱟᱢ ᱡᱟᱦᱟᱱᱟᱜ ᱞᱟᱹᱭ ᱢᱮ᱾ ᱤᱧ ᱫᱚᱢᱮᱧ ᱪᱮᱥᱴᱟᱭᱟ ᱱᱮᱠᱥᱴ ᱵᱷᱤᱰᱤᱭᱳ ᱨᱮ ᱛᱟᱦᱮᱸ ᱨᱮᱱᱟᱜ᱾ ᱡᱚᱠᱷᱚᱱ ᱜᱤᱧ ᱦᱤᱡᱩᱜᱼᱟ ᱱᱚᱰᱮ, ᱟᱯᱮ ᱡᱷᱚᱛᱚ ᱦᱚᱲ ᱞᱟᱹᱜᱤᱫ ᱵᱷᱤᱰᱤᱭᱳ ᱵᱮᱱᱟᱣ ᱨᱮᱱᱟᱜ ᱤᱧ ᱪᱮᱥᱴᱟᱭᱟ᱾ ᱟᱨ ᱡᱷᱚᱛᱚ ᱦᱚᱲ ᱠᱚᱜᱮ ᱵᱟᱭ, ᱟᱨ ᱱᱟᱯᱟᱭ ᱛᱮ ᱛᱟᱦᱮᱱ ᱯᱮ᱾ ᱤᱧ ᱦᱚᱸ ᱪᱮᱥᱴᱟᱭᱟᱹᱧ ᱱᱟᱯᱟᱭ ᱛᱮ ᱛᱟᱦᱮᱸ ᱨᱮᱱᱟᱜ᱾ ᱦᱟᱯᱮ ᱤᱧ ᱴᱷᱤᱞᱤ, ᱦᱟᱯᱮ, ᱦᱟᱯᱮᱧ ᱪᱟᱨᱮᱡ ᱟᱹᱵᱤᱱᱟ᱾ ᱚ ᱵᱚᱱᱚ, ᱫᱮᱱ ᱟᱢᱟᱜ ᱴᱷᱤᱞᱤ ᱫᱮᱱ ᱛᱟᱢ᱾ ᱯᱩᱨᱟᱹ ᱩᱱᱠᱩ ᱡᱷᱟᱲᱩᱫᱟᱨ ᱞᱮᱠᱟ ᱜᱮᱢ ᱧᱮᱞᱚᱜ ᱠᱟᱱᱟ᱾ ᱠᱟᱛᱷᱟ, ᱡᱚᱛᱚ ᱦᱚᱲ ᱜᱮ ᱟᱹᱰᱤ ᱟᱹᱰᱤ ᱥᱟᱨᱦᱟᱣ᱾ ᱤᱧᱟᱹᱜ ᱵᱷᱤᱰᱤᱭᱳ ᱯᱮ ᱠᱩᱥᱤᱭᱟᱜ ᱠᱟᱱᱟ ᱥᱮ ᱤᱧᱟᱹᱜ ᱵᱷᱤᱰᱤᱭᱳ ᱯᱮ ᱧᱮᱞᱮᱜᱼᱟ, ᱛᱚ ᱚᱱᱟ ᱠᱷᱟᱹᱛᱤᱨ ᱛᱮ ᱡᱚᱛᱚ ᱠᱚᱜᱮ ᱟᱹᱰᱤ ᱟᱹᱰᱤ ᱥᱟᱨᱦᱟᱣ᱾ ᱟᱨ ᱢᱤᱫᱴᱟᱝ ᱠᱟᱛᱷᱟ, ᱢᱤᱫᱴᱟᱝ ᱫᱤᱫᱤ ᱢᱮᱱᱟᱭᱟ ᱥᱩᱢᱤᱛᱨᱟ ᱴᱩᱰᱩ ᱢᱮᱱᱛᱮ, ᱡᱟᱦᱟᱸᱭ ᱥᱟᱱᱛᱟᱞᱤ ᱵᱞᱚᱜᱟᱨ ᱠᱩᱱᱟᱹᱢᱤ ᱤᱭᱩᱴᱤᱭᱩᱵᱽ ᱪᱮᱱᱮᱞ ᱨᱤᱱᱤᱡ ᱢᱤᱫ ᱦᱚᱲ ᱥᱟᱵᱥᱠᱨᱟᱭᱵᱟᱨ ᱠᱟᱱᱟᱭ ᱟᱨ ᱢᱤᱫᱴᱟᱝ ᱯᱷᱮᱢᱤᱞᱤ ᱢᱮᱢᱵᱟᱨ ᱠᱟᱱᱟᱭ᱾ ᱛᱚ ᱤᱧ ᱱᱤᱛᱚᱜ ᱤᱭᱩᱴᱤᱭᱩᱵᱽ ᱪᱮᱱᱮᱞ ᱤᱧ ᱠᱷᱩᱞᱟᱹᱣ ᱟᱠᱟᱫᱼᱟ, ᱟᱯᱮ ᱱᱚᱣᱟ ᱯᱮ ᱥᱟᱵᱥᱠᱨᱟᱭᱤᱵ ᱠᱟᱜᱼᱟ, ᱢᱟᱱᱮ ᱟᱵᱚ ᱫᱚ ᱢᱤᱫᱴᱟᱝ ᱯᱷᱮᱢᱤᱞᱤ ᱠᱟᱱᱟ ᱵᱚᱱ, ᱡᱷᱚᱛᱚ ᱦᱚᱲ ᱤᱭᱩᱴᱤᱭᱩᱵᱽ ᱯᱷᱮᱢᱤᱞᱤ᱾ ᱛᱚ ᱚᱱᱟ ᱨᱮᱱ ᱜᱮ ᱢᱤᱫ ᱦᱚᱲ ᱯᱷᱮᱢᱤᱞᱤ ᱢᱮᱢᱵᱟᱨ, ᱡᱟᱦᱟᱸᱭ ᱫᱚ ᱥᱩᱢᱤᱛᱨᱟ ᱴᱩᱰᱩ ᱢᱮᱱᱛᱮ ᱢᱤᱫᱴᱟᱝ ᱫᱤᱫᱤ ᱦᱚᱲ, ᱩᱱᱤ ᱤᱧ ᱵᱟᱠᱷᱨᱟ ᱜᱤᱯᱷᱴ ᱮ ᱵᱷᱮᱡᱟ ᱟᱠᱟᱫ ᱟᱭ᱾ ᱚᱱᱟ ᱟᱯᱮ ᱱᱮᱠᱥᱴ ᱵᱷᱤᱰᱤᱭᱳ ᱨᱤᱧ, ᱚᱱᱟ ᱟᱯᱮ ᱥᱟᱞᱟᱜ ᱤᱧ ᱥᱮᱭᱟᱨᱟ᱾ ᱟᱨ ᱥᱩᱢᱤᱛᱨᱟ ᱫᱤ, ᱟᱹᱵᱤᱱ ᱱᱚᱣᱟ ᱵᱷᱤᱰᱤᱭᱳ ᱵᱤᱱ ᱧᱮᱞᱮᱫ ᱠᱷᱟᱱ, ᱟᱹᱵᱤᱱ ᱟᱹᱰᱤ ᱟᱹᱰᱤ ᱥᱟᱨᱦᱟᱣ, ᱢᱚᱱ ᱠᱷᱚᱱ ᱟᱹᱰᱤ ᱟᱹᱰᱤ ᱥᱟᱨᱦᱟᱣ᱾ ᱟᱨ ᱤᱧ ᱤᱭᱩᱴᱤᱭᱩᱵᱽ ᱪᱮᱱᱮᱞ ᱠᱷᱩᱞᱟᱹᱣ ᱯᱚᱨ ᱦᱚᱸ ᱤᱧ ᱛᱤᱥ ᱦᱚᱸ ᱵᱟᱹᱧ ᱢᱚᱱᱮ ᱞᱮᱫ ᱛᱟᱦᱮᱸᱜᱼᱟ ᱡᱮ ᱤᱧᱟᱹᱜ ᱵᱷᱤᱰᱤᱭᱳ ᱢᱤᱫ ᱦᱚᱲ ᱦᱚᱸᱠᱚ ᱧᱮᱞᱟ ᱥᱮ ᱢᱤᱫ ᱦᱚᱲ ᱦᱚᱸᱠᱚ ᱠᱩᱥᱤᱭᱟᱜᱼᱟ᱾ ᱛᱚ ᱚᱱᱟ ᱠᱷᱟᱹᱛᱤᱨ ᱛᱮ ᱥᱟᱹᱨᱤᱜᱮ ᱤᱧ ᱟᱹᱰᱤ ᱜᱮ ᱨᱟᱹᱥᱠᱟᱹᱧ ᱵᱩᱡᱷᱟᱹᱣ ᱜᱮᱭᱟ ᱡᱚᱠᱷᱚᱱ ᱟᱯᱮ ᱫᱚᱢᱮ ᱪᱮᱦᱨᱟ ᱪᱮᱦᱨᱟ ᱯᱮ ᱠᱚᱢᱮᱱᱴ ᱜᱮᱭᱟ ᱥᱮ ᱤᱧᱟᱹᱜ ᱵᱷᱤᱰᱤᱭᱳ ᱯᱮ ᱧᱮᱞ ᱜᱮᱭᱟ᱾ ᱟᱨ ᱱᱚᱝᱠᱟ ᱜᱮ ᱟᱯᱮ ᱱᱚᱣᱟ ᱪᱮᱱᱮᱞ, ᱤᱧᱟᱹᱜ ᱵᱷᱤᱰᱤᱭᱳ ᱧᱮᱞ ᱯᱮ ᱟᱨ ᱥᱟᱵᱥᱠᱨᱟᱭᱤᱵ ᱯᱮ᱾ ᱟᱨ ᱤᱧ ᱟᱯᱮ ᱞᱟᱹᱜᱤᱫ ᱛᱮ ᱱᱟᱯᱟᱭ ᱠᱷᱚᱱ ᱱᱟᱯᱟᱭ ᱵᱷᱤᱰᱤᱭᱳ ᱵᱮᱱᱟᱣ ᱨᱮᱱᱟᱜ ᱤᱧ ᱠᱩᱨᱩᱢᱩᱴᱩᱭᱟ᱾ ᱟᱨ ᱩᱱᱤ ᱤᱧᱪᱤ ᱡᱟᱦᱟᱸᱭ ᱦᱮᱡ ᱞᱮᱱ ᱛᱟᱦᱮᱸᱫ, ᱤᱧᱤᱡ ᱵᱮᱥᱴ ᱯᱷᱨᱮᱱᱰ, ᱩᱱᱤ ᱛᱮᱦᱮᱧ ᱜᱮ ᱚᱲᱟᱜ ᱮ ᱪᱟᱞᱟᱣᱮᱱᱟ᱾ ᱟᱨ ᱜᱟᱹᱰᱤ ᱨᱤᱧ ᱫᱮᱡ ᱦᱚᱴᱚ ᱠᱮᱫᱮᱭᱟ᱾ ᱟᱨ ᱚᱱᱟ ᱠᱷᱟᱹᱛᱤᱨ ᱛᱮ ᱠᱟᱹᱴᱤᱡ ᱢᱩᱰ ᱦᱚᱸ ᱚᱯᱷ ᱜᱮᱛᱤᱧᱟ᱾ ᱟᱨ ᱱᱮᱠᱥᱴ ᱴᱟᱭᱤᱢ ᱩᱱᱤ ᱦᱤᱡᱩᱜ ᱠᱷᱟᱱᱮ, ᱟᱹᱞᱤᱧ ᱞᱤᱧ ᱰᱤᱥᱟᱭᱤᱰ ᱠᱟᱜᱼᱟ ᱡᱮ ᱟᱹᱞᱤᱧ ᱵᱟᱱᱟ ᱦᱚᱲ ᱛᱮ ᱢᱤᱫᱴᱟᱝ ᱰᱟᱱᱥ ᱯᱨᱮᱠᱴᱤᱥ ᱠᱟᱛᱮ ᱟᱯᱮ ᱞᱤᱧ ᱩᱫᱩᱜ ᱟᱯᱮᱭᱟ᱾ ᱛᱚ ᱛᱟᱺᱜᱤ ᱨᱮ ᱛᱟᱦᱮᱱ ᱯᱮ ᱚᱱᱟ ᱨᱮᱱᱟᱜ᱾ ᱟᱨ ᱪᱮᱫ ᱠᱚ ᱞᱟᱹᱭᱟ, ᱛᱚ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱟ, ᱟᱨ ᱵᱟᱝᱠᱷᱟᱱ ᱟᱹᱰᱤ ᱢᱟᱨᱟᱝᱚᱜ ᱠᱟᱱᱟ ᱱᱚᱣᱟ ᱵᱷᱞᱚᱜ᱾ ᱛᱚ ᱱᱟᱯᱟᱭ ᱛᱟᱦᱮᱱ ᱛᱟᱵᱚᱱ ᱯᱮ ᱡᱷᱚᱛᱚ ᱦᱚᱲ, ᱧᱟᱯᱟᱢ ᱟᱵᱚᱱ ᱟᱨᱦᱚᱸ ᱱᱮᱠᱥᱴ ᱵᱷᱤᱰᱤᱭᱳ ᱨᱮ᱾ ᱵᱟᱭ ᱵᱟᱭ᱾